ᱢᱩᱞ ᱢᱟᱹᱪᱤ ᱨᱮ ᱫᱩᱲᱩᱵ ᱟᱠᱟᱱ ᱜᱚᱢᱠᱮ ᱠᱚ ᱤᱧ ᱡᱟᱸᱜᱟ ᱡᱚᱴᱮᱫ ᱡᱚᱦᱟᱨ ᱤᱧ ᱪᱟᱞ ᱟᱠᱚ ᱠᱟᱱᱟ᱾ ᱟᱨ ᱥᱩᱨ ᱥᱟᱺᱜᱤᱧ ᱨᱮᱱ ᱠᱷᱚᱱ ᱦᱮᱡ ᱟᱠᱟᱱ ᱯᱟᱹᱴᱷᱩᱣᱟᱹ ᱠᱚ, ᱤᱧ ᱨᱮᱱ ᱵᱚᱭᱦᱟ ᱠᱚ, ᱩᱱᱠᱩ ᱫᱚ ᱤᱧᱟᱹᱜ ᱫᱩᱞᱟᱹᱲᱤᱧ ᱪᱟᱞ ᱟᱠᱚ ᱠᱟᱱᱟ᱾ ᱵᱤᱫᱽᱫᱟᱥᱟᱜᱚᱨ ᱤᱭᱩᱱᱤᱵᱷᱟᱨᱥᱤᱴᱤ ᱥᱟᱱᱛᱟᱲᱤ ᱰᱤᱯᱟᱨᱴᱢᱮᱱᱴ ᱨᱮᱱᱟᱜ ᱵᱟᱨᱥᱤᱧ ᱨᱮᱱᱟᱜ ᱡᱟᱦᱟᱸ ᱥᱮᱢᱤᱱᱟᱨ, ᱱᱤᱛᱟᱜ ᱚᱠᱛᱚ ᱨᱮ ᱥᱟᱱᱛᱟᱲᱤ ᱯᱟᱛᱷᱟᱢ ᱨᱮᱱᱟᱜ ᱢᱚᱦᱚᱛ ᱦᱚᱞᱟ ᱠᱷᱚᱱᱟᱜ ᱡᱩᱫᱤᱭᱳ ᱦᱩᱭᱩᱜ ᱠᱟᱱᱟ, ᱟᱨ ᱟᱥᱟᱭᱟᱹᱧ ᱜᱚᱢᱠᱮ ᱠᱚ ᱥᱟᱱᱟᱢ ᱜᱮᱠᱚ ᱞᱟᱹᱭ ᱠᱟᱜ ᱠᱚ, ᱚᱱᱟ ᱵᱷᱤᱛᱤᱨ ᱛᱮᱦᱚᱸ ᱡᱟᱜᱮ ᱤᱧᱤᱧ ᱧᱟᱢ ᱟᱠᱟᱫ ᱥᱮ ᱠᱟᱛᱷᱟ ᱨᱮ ᱠᱚ ᱢᱮᱱᱟ ᱡᱮ ᱦᱟᱹᱠᱩ ᱥᱟᱵ ᱪᱟᱞᱟᱣ ᱠᱟᱛᱮ ᱛᱟᱭᱚᱢ ᱨᱮ ᱛᱟᱦᱮᱱ ᱨᱮᱦᱚᱸ ᱢᱚᱴᱟᱢᱩᱴᱤ ᱡᱟᱞ ᱫᱚᱢ ᱚᱰᱟᱣ ᱞᱮᱱᱠᱷᱟᱱ ᱜᱮ ᱡᱟᱜᱮ ᱡᱟ ᱡᱤᱞᱮ ᱛᱚᱣᱟ, ᱚᱱᱟ ᱛᱮᱜᱮ ᱚᱲᱟᱜ ᱨᱮ ᱨᱩᱣᱟᱹᱲ ᱦᱮᱡ ᱠᱟᱛᱮ ᱩᱛᱩ ᱫᱚ ᱜᱟᱱᱚᱜ ᱜᱮᱭᱟ᱾ ᱚᱱᱠᱟᱜᱮ ᱢᱩᱪᱟᱹᱫ ᱢᱟᱦᱟ ᱨᱮᱱᱟᱜ ᱢᱩᱪᱟᱹᱫ ᱵᱮᱲᱟ ᱨᱮᱱᱟᱜ ᱢᱩᱪᱟᱹᱫ ᱨᱮ ᱡᱟᱜᱮᱧ ᱡᱟ ᱧᱟᱢ ᱟᱠᱟᱫᱟᱹᱧ, ᱚᱱᱟᱜᱮ ᱯᱟᱛᱷᱟᱢ ᱤᱫᱤ ᱠᱟᱛᱮ ᱠᱟᱹᱴᱤᱡ ᱞᱟᱹᱭ ᱨᱮᱱᱟᱜ ᱤᱧ ᱪᱮᱥᱴᱟᱭᱟ᱾ ᱯᱟᱛᱷᱟᱢ ᱨᱮᱱᱟᱜ ᱫᱚ ᱥᱟᱱᱛᱟᱲᱤ ᱥᱟᱶᱦᱮᱫ ᱨᱮᱭᱟᱜ ᱞᱟᱦᱟᱱᱛᱤ ᱟᱨ ᱚᱱᱚᱞᱤᱭᱟᱹ ᱠᱚ ᱛᱮᱭᱟᱨ ᱨᱮ ᱯᱟᱛᱷᱟᱢ᱾ ᱥᱟᱶᱦᱮᱫ ᱞᱟᱦᱟᱱᱛᱤ ᱨᱮ ᱯᱟᱛᱷᱟᱢ ᱫᱚ ᱢᱤᱫ ᱥᱤᱧ ᱵᱮᱲᱟ ᱜᱮ ᱢᱮᱱ ᱜᱟᱱᱚᱜᱼᱟ᱾ ᱪᱮᱫᱟᱜ ᱥᱮ ᱯᱟᱛᱷᱟᱢ ᱫᱚ ᱫᱤᱥᱚᱢ ᱯᱷᱩᱨᱜᱟᱹᱞ ᱞᱟᱦᱟ ᱠᱷᱚᱱ ᱜᱮ ᱛᱟᱦᱮᱸᱭᱟ ᱟᱨ ᱱᱤᱛ ᱦᱚᱸ ᱢᱮᱱᱟᱜ ᱜᱮᱭᱟ᱾ ᱢᱮᱱᱫᱚ ᱡᱩᱜᱽ ᱵᱚᱫᱚᱞ ᱟᱠᱟᱱᱟ, ᱥᱟᱶ ᱥᱟᱶᱛᱮ ᱫᱤᱥᱚᱢ ᱦᱚᱸ ᱵᱚᱫᱚᱞ ᱟᱠᱟᱱᱟ᱾ ᱚᱱᱟᱛᱮ ᱥᱟᱱᱛᱟᱲᱤ ᱥᱟᱶᱦᱮᱫ ᱨᱮᱱᱟᱜ ᱦᱚᱸ ᱢᱤᱫ ᱱᱟᱣᱟ ᱥᱮᱨᱢᱟ, ᱱᱟᱣᱟ ᱡᱩᱜᱽ, ᱱᱟᱣᱟ ᱥᱤᱨᱡᱚᱱ ᱦᱩᱭ ᱟᱠᱟᱱᱟ᱾ ᱟᱨ ᱚᱱᱟ ᱠᱚ ᱛᱟᱭᱚᱢ ᱨᱮ ᱡᱟᱦᱟᱸᱭ ᱡᱮᱜᱮᱛ ᱵᱚᱸᱜᱟ ᱵᱩᱨᱩ ᱠᱚᱣᱟᱜ ᱮᱱᱮᱢ, ᱩᱱᱠᱩ ᱜᱮ ᱟᱵᱚᱨᱮᱱ ᱥᱟᱱᱛᱟᱲᱤ ᱥᱟᱶᱦᱮᱫ ᱨᱮ ᱯᱟᱛᱷᱟᱢ ᱨᱮᱱ ᱚᱱᱚᱞᱤᱭᱟᱹ ᱠᱟᱱᱟ ᱠᱚ᱾ ᱡᱮᱞᱮᱠ ᱢᱮᱱ ᱜᱟᱱᱚᱜᱼᱟ, ᱢᱤᱫᱴᱮᱱ ᱵᱟᱞᱮ ᱜᱤᱫᱽᱨᱟᱹ ᱪᱟᱪᱚ ᱠᱮᱴᱮᱡ ᱨᱮ ᱛᱟᱲᱟᱢ ᱫᱚ ᱵᱟᱭ ᱵᱷᱚᱨᱥᱟ᱾ ᱡᱟᱦᱟᱸᱭᱟᱜ ᱜᱚᱲᱚ ᱥᱮ ᱛᱤ ᱥᱟᱵ ᱠᱟᱛᱮ ᱛᱟᱲᱟᱢ ᱫᱚᱭ ᱥᱮᱬᱟᱭᱟ᱾ ᱤᱱᱠᱟᱹ ᱜᱮ ᱚᱱᱚᱞᱤᱭᱟᱹ ᱠᱚᱣᱟᱜ ᱛᱤ ᱥᱟᱵ ᱠᱟᱛᱮ ᱥᱮ ᱵᱷᱚᱨᱥᱟ ᱧᱟᱢ ᱠᱟᱛᱮ ᱯᱟᱛᱷᱟᱢ ᱫᱚ ᱥᱟᱱᱛᱟᱲᱤ ᱥᱟᱶᱦᱮᱫ ᱨᱮ ᱦᱟᱨᱟ ᱵᱩᱨᱩ ᱨᱮ ᱟᱹᱰᱤ ᱜᱮ ᱜᱚᱲᱚᱭ ᱮᱢᱟ᱾ ᱯᱟᱛᱷᱟᱢ ᱫᱚ ᱵᱟᱨ ᱞᱮᱠᱟᱛᱮ ᱦᱟᱹᱴᱤᱧ ᱮᱫᱟ ᱠᱚ, ᱢᱤᱫ ᱫᱚ ᱯᱷᱩᱨᱜᱟᱹᱞ ᱞᱟᱦᱟ ᱟᱨ ᱢᱤᱫ ᱫᱚ ᱯᱷᱩᱨᱜᱟᱹᱞ ᱛᱟᱭᱚᱢ᱾ ᱛᱚ 1890 ᱠᱷᱚᱱ 1970-80 ᱫᱚᱥᱚᱠ ᱠᱷᱚᱱᱟᱜ ᱜᱮ ᱡᱟ ᱯᱮ ᱧᱟᱢ ᱠᱚ ᱚᱱᱟ ᱠᱚ ᱞᱟᱹᱭ ᱨᱮᱱᱟᱜ ᱤᱧ ᱪᱮᱥᱴᱟᱭᱟ᱾ ᱢᱤᱥᱚᱱᱟᱨᱤ ᱚᱠᱛᱚ ᱨᱮᱭᱟᱜ ᱮᱱᱮᱢ ᱯᱟᱛᱷᱟᱢ᱾ ᱢᱤᱥᱚᱱᱟᱨᱤ ᱠᱚ ᱚᱠᱛᱮ ᱡᱟᱦᱟᱸ ᱯᱟᱛᱷᱟᱢ ᱩᱪᱷᱟᱹᱱ ᱥᱚᱫᱚᱨᱚᱜ ᱠᱟᱱ ᱛᱟᱦᱮᱸᱫ, ᱚᱱᱟ ᱠᱚ ᱵᱷᱤᱛᱨᱤ ᱨᱮ ᱦᱚᱲ ᱦᱚᱯᱚᱱ ᱨᱮᱱ ᱯᱮᱲᱟ ᱯᱟᱹᱦᱤᱞ ᱥᱟᱥᱟᱯᱲᱟᱣᱤᱡ ᱫᱚ ᱛᱟᱦᱮᱸ ᱠᱟᱱᱟ ᱮᱞ ᱳ ᱥᱠᱚᱴ ᱨᱳᱰᱥ, ᱫᱷᱟᱹᱨᱣᱟᱹ ᱥᱟᱥᱟᱯᱲᱟᱣᱤᱡ ᱫᱚ ᱮᱱᱰᱨᱩ ᱠᱮᱢᱵᱮᱞ, ᱮᱵᱚᱝ ᱯᱮᱲᱟ ᱦᱚᱲ 1922 ᱡᱮ ᱜᱚᱥᱴᱟᱨ᱾ ᱱᱚᱣᱟ ᱯᱟᱛᱷᱟᱢ ᱠᱚ ᱨᱮᱭᱟᱜ ᱡᱚᱥ ᱫᱚ ᱛᱟᱦᱮᱸ ᱠᱟᱱᱟ ᱫᱷᱚᱨᱚᱢ ᱯᱟᱥᱱᱟᱣ, ᱢᱮᱱᱠᱷᱟᱱ ᱱᱚᱣᱟ ᱠᱚ ᱯᱚᱛᱨᱤᱠᱟ ᱥᱟᱠᱟᱢ ᱛᱟᱞᱟ ᱛᱮᱜᱮ ᱥᱟᱱᱛᱟᱲᱤ ᱥᱟᱶᱦᱮᱫ ᱨᱮᱭᱟᱜ ᱵᱷᱤᱛ ᱯᱤᱸᱰᱟᱹ ᱡᱮᱞᱮᱠᱟ ᱠᱮᱴᱮᱡ ᱞᱮᱱᱟ, ᱚᱱᱠᱟ ᱜᱮ ᱱᱟᱣᱟ ᱱᱟᱣᱟ ᱥᱟᱱᱛᱟᱲ ᱚᱱᱚᱞᱤᱭᱟᱹ, ᱠᱟᱹᱦᱱᱤ ᱠᱟᱹᱨᱤᱜᱚᱞ, ᱜᱟᱭᱱᱟᱦᱟᱨᱤ, ᱚᱱᱚᱲᱦᱤᱭᱟᱹ ᱠᱚ ᱩᱯᱮᱞ ᱞᱮᱱᱟ᱾ ᱩᱱᱠᱩᱣᱟᱜ ᱮᱱᱮᱢ ᱛᱮ ᱥᱟᱱᱛᱟᱲᱤ ᱥᱟᱶᱦᱮᱫ ᱵᱟᱹᱭ ᱵᱟᱹᱭ ᱛᱮ ᱛᱤᱸᱜᱩ ᱠᱮᱴᱮᱡ ᱞᱮᱱᱟ᱾ ᱩᱱᱠᱩᱣᱟᱜ ᱧᱩᱛᱩᱢ ᱫᱚ ᱦᱩᱭᱩᱜ ᱠᱟᱱᱟ ᱵᱤᱨᱟᱢ ᱦᱟᱸᱥᱫᱟ, ᱪᱳᱭᱛᱚᱱᱱᱚ ᱦᱮᱢᱵᱨᱚᱢ ᱠᱩᱢᱟᱨ, ᱵᱟᱵᱩᱨᱟᱢ ᱵᱮᱧᱡᱟᱢᱤᱱ ᱥᱚᱨᱮᱱ, ᱡᱳᱥᱮᱯ ᱦᱟᱸᱥᱫᱟ, ᱞᱩᱠᱟ ᱢᱟᱱᱰᱤ, ᱡᱟᱠᱚᱵ ᱥᱚᱨᱮᱱ, ᱨᱟᱭᱟ ᱥᱚᱨᱮᱱ ᱮᱢᱟᱱ᱾ 50 ᱫᱚᱥᱚᱠ ᱨᱮᱭᱟᱜ ᱯᱟᱛᱷᱟᱢ᱾ ᱥᱟᱱᱛᱟᱲᱤ ᱥᱟᱶᱦᱮᱫ ᱛᱚᱨᱟᱣ ᱨᱟᱠᱟᱵ ᱨᱮ ᱯᱷᱩᱨᱜᱟᱹᱞ ᱛᱟᱭᱚᱢ, ᱢᱮᱱᱫᱚ 50 ᱫᱚᱥᱚᱠ ᱥᱮᱫ ᱩᱪᱷᱟᱹᱱ ᱰᱚᱠᱴᱚᱨ ᱰᱚᱢᱚᱱ ᱥᱟᱦᱩ ᱥᱚᱢᱤᱨᱟᱜ ᱥᱟᱯᱲᱟᱣ ᱛᱮ ᱦᱚᱲ ᱥᱚᱝᱵᱟᱫ, ᱯᱚᱥᱪᱤᱢ ᱵᱟᱝᱞᱟ ᱯᱚᱛᱨᱤᱠᱟ ᱨᱮᱭᱟᱜ ᱮᱱᱮᱢ ᱫᱚ ᱟᱹᱰᱤ ᱜᱮ ᱧᱩᱢ ᱦᱟᱞᱟᱝᱟ᱾ ᱯᱚᱥᱪᱤᱢ ᱵᱟᱝᱞᱟ ᱯᱚᱛᱨᱤᱠᱟ ᱨᱮᱭᱟᱜ ᱧᱩᱛᱩᱢ ᱜᱮ ᱢᱟᱲᱟᱝ ᱛᱮ ᱜᱟᱞᱢᱟᱨᱟᱣ ᱛᱟᱦᱮᱸ ᱠᱟᱱᱟ᱾ ᱱᱚᱣᱟ ᱠᱤᱱ ᱯᱚᱛᱨᱤᱠᱟ ᱥᱟᱠᱟᱢ ᱵᱤᱦᱟᱨ, ᱯᱚᱥᱪᱤᱢ ᱵᱟᱝᱞᱟ ᱯᱚᱱᱚᱛ ᱨᱮ ᱥᱟᱱᱛᱟᱲᱤ ᱥᱟᱶᱦᱮᱫ ᱟᱸᱫᱳᱲ ᱨᱮ ᱫᱩᱞᱫᱩᱞᱟᱹᱣ ᱮ ᱥᱤᱨᱡᱟᱹᱣ ᱞᱮᱱᱟ᱾ ᱱᱚᱣᱟ ᱠᱤᱱ ᱯᱚᱛᱨᱤᱠᱟ ᱥᱟᱠᱟᱢ ᱛᱟᱞᱟᱛᱮ ᱡᱟᱦᱟᱸᱭ ᱚᱱᱚᱞᱤᱭᱟᱹ ᱠᱚ ᱩᱯᱮᱞ ᱞᱮᱱᱟ, ᱠᱟᱱᱟ ᱦᱨᱤᱫᱚᱭ ᱱᱟᱨᱟᱭᱚᱱ ᱢᱚᱱᱰᱚᱞ, ᱵᱟᱞᱠᱤᱥᱳᱨ ᱵᱟᱥᱠᱮ, ᱡᱚᱜᱚᱛᱯᱚᱛᱤ ᱦᱟᱸᱥᱫᱟ, ᱱᱟᱨᱟᱭᱚᱱ ᱥᱚᱨᱮᱱ ᱛᱚᱲᱮᱥᱩᱛᱟᱹᱢ, ᱥᱟᱨᱫᱟ ᱯᱨᱚᱥᱟᱫᱽ ᱠᱤᱥᱠᱩ, ᱱᱟᱛᱷᱟᱱᱤᱭᱟᱞ ᱢᱩᱨᱢᱩ ᱮᱢᱟᱱ᱾ ᱢᱮᱱ ᱠᱟᱛᱷᱟ ᱨᱮᱠᱚ ᱞᱟᱹᱭᱟ ᱡᱮ ᱵᱚᱭᱛᱮ ᱵᱚᱭᱛᱮ ᱱᱟᱞᱟ ᱟᱨ ᱜᱟᱭᱛᱮ ᱜᱟᱭᱛᱮ ᱜᱚᱞᱟ᱾ ᱟᱢᱯᱟ ᱜᱚᱢᱠᱮ ᱦᱚᱸ ᱮᱱᱟᱱ ᱞᱟᱹᱭ ᱫᱚᱭ ᱞᱟᱹᱭ ᱜᱮᱭᱟ, ᱦᱤᱥᱟᱹᱵ ᱡᱚᱠᱷᱟ ᱦᱚᱸ ᱯᱚᱛᱨᱤᱠᱟ ᱨᱮᱱᱟᱜ ᱫᱚᱦᱚ ᱟᱠᱟᱫ᱾ ᱥᱨᱤᱯᱚᱛᱤ ᱜᱚᱢᱠᱮ ᱦᱚᱸ ᱞᱟᱹᱭ ᱜᱮᱭᱟ ᱡᱮ 80 ᱫᱚᱥᱚᱠ ᱨᱮ ᱡᱟᱹᱥᱛᱤ ᱠᱷᱚᱱ ᱡᱟᱹᱥᱛᱤ ᱯᱚᱛᱨᱤᱠᱟ ᱠᱚ ᱪᱷᱟᱯᱟ ᱥᱚᱫᱚᱨ ᱟᱠᱟᱱᱟ ᱥᱮ ᱥᱚᱫᱚᱨ ᱞᱮᱱᱟ᱾